ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱫᱚ ᱛᱟᱵᱚᱱ ᱢᱚᱨᱱᱤᱝ ᱣᱟᱠ ᱞᱤᱧ ᱦᱮᱡ ᱞᱮᱱ ᱛᱟᱦᱮᱱᱚᱜ ᱥᱟᱨ ᱥᱟᱞᱟᱜ, ᱟᱨ ᱟᱹᱣᱨᱤ ᱞᱤᱧ ᱨᱩᱣᱟᱹᱲ ᱜᱮᱭᱟ᱾ ᱱᱚᱛᱮ ᱨᱮ ᱫᱩᱲᱩᱵ ᱧᱚᱜ ᱠᱟᱱᱟᱞᱤᱧ, ᱢᱤᱫ ᱰᱚᱸᱰᱮᱠ ᱡᱤᱨᱟᱹᱣ ᱧᱚᱜ ᱮᱱᱟᱞᱤᱧ, ᱞᱟᱸᱜᱟᱭᱮᱱᱟᱞᱤᱧ, ᱟᱨ ᱱᱚᱛᱮ ᱠᱷᱚᱱᱟᱜ ᱞᱤᱧ ᱦᱮᱡ ᱮᱱᱟ᱾ ᱟᱨ ᱱᱤᱛᱚᱝ ᱫᱚ ᱩᱱᱟᱹᱜ ᱦᱚᱲ ᱠᱚᱫᱚ ᱵᱟᱠᱚ ᱦᱤᱡᱩᱜ ᱥᱮᱱᱚᱜ ᱠᱟᱱᱟ, ᱩᱱᱤ ᱢᱤᱫᱴᱤᱡ ᱮ ᱥᱮᱱᱚᱜ ᱠᱟᱱᱟᱭ, ᱟᱨ ᱱᱚᱛᱮ ᱨᱮ ᱥᱟᱨᱮ ᱫᱩᱲᱩᱵ ᱟᱠᱟᱱᱟᱭ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱥᱮᱛᱟᱜ ᱥᱮᱛᱟᱜ ᱨᱮ ᱛᱮᱦᱮᱧ ᱫᱚ ᱵᱟᱭ ᱧᱩᱨᱮᱜᱼᱟᱭ ᱫᱟᱜ, ᱦᱮᱸ ᱥᱮ? ᱦᱤᱡᱩᱜ ᱞᱟᱹᱜᱤᱫ ᱪᱮ ᱱᱟᱦᱟᱜ? ᱵᱟᱭ ᱧᱩᱨᱮᱜᱼᱟ, ᱦᱚᱞᱟ ᱫᱚ ᱜᱚᱴᱟ ᱫᱤᱱ ᱩᱛᱟᱹᱨᱮ ᱧᱩᱨ ᱠᱮᱜᱼᱟ᱾ ᱜᱚᱴᱟ ᱫᱤᱱ ᱩᱛᱟᱹᱨ, ᱟᱹᱭᱩᱵ ᱩᱛᱟᱹᱨ ᱠᱮᱜᱼᱟᱭ᱾ ᱦᱚᱸ᱾ ᱚᱠᱟ ᱛᱮᱦᱚᱸ ᱵᱟᱭ ᱛᱮᱦᱮᱧ ᱦᱚᱸ ᱨᱤᱢᱤᱞ ᱟᱠᱟᱫ ᱜᱮᱭᱟ᱾ ᱦᱮᱸ᱾ ᱱᱚᱣᱟ ᱢᱟ ᱱᱟᱦᱟᱜ ᱫᱚᱨᱭᱟ ᱫᱷᱟᱨᱮ ᱠᱟᱱᱟ᱾ ᱵᱟᱡᱽᱛᱟ ᱠᱚ ᱪᱮ ᱦᱤᱡᱩᱜᱼᱟ ᱱᱟᱦᱟᱜ, ᱪᱮᱫ ᱞᱮᱠᱟ ᱢᱮᱱᱮᱫᱼᱟ ᱠᱚ᱾ 4 ᱫᱤᱱ ᱦᱩᱭᱮᱱ ᱜᱮᱭᱟ᱾ 4 ᱫᱤᱱ, ᱦᱳᱭ᱾ ᱦᱚᱞᱟ ᱫᱚ ᱢᱟᱱᱮ 24 ᱜᱷᱚᱱᱴᱟᱭ ᱧᱩᱨ ᱩᱛᱟᱹᱨ ᱠᱮᱜᱼᱟ᱾ ᱟᱨ ᱛᱷᱤᱨ ᱦᱚᱸ ᱵᱟᱭ ᱛᱷᱤᱨ ᱞᱮᱜᱼᱟ᱾ ᱟᱨ ᱛᱮᱦᱮᱧ ᱫᱚ ᱱᱟᱦᱟᱜ ᱟᱹᱣᱨᱤ ᱮᱦᱚᱵᱟᱭ᱾ ᱱᱚᱜᱼᱚᱭ ᱟᱨᱦᱚᱸ ᱧᱩᱨ ᱜᱮᱭᱟ ᱯᱟᱞᱮᱫ, ᱦᱮᱸᱫᱮ ᱟᱠᱟᱫᱼᱟᱭ, ᱨᱤᱢᱤᱞ ᱮ ᱨᱟᱠᱟᱵ ᱟᱠᱟᱫᱼᱟ᱾ ᱨᱤᱢᱤᱞ ᱠᱟᱱᱟ᱾ ᱨᱤᱢᱤᱞ ᱫᱚ ᱱᱚᱣᱟ ᱠᱮᱢᱮᱨᱟ ᱨᱮᱫᱚ ᱵᱟᱭ ᱴᱷᱤᱠᱟᱹᱜᱼᱟ᱾ ᱦᱳᱭ, ᱵᱟᱭ ᱴᱷᱤᱠᱟᱹᱜᱼᱟ ᱴᱷᱤᱠᱟᱹ ᱫᱚ᱾ ᱚᱱᱮ ᱚᱱᱠᱟ᱾ ᱟᱫᱚ ᱥᱮᱛᱟᱜ ᱛᱟᱲᱟᱢ ᱞᱤᱧ ᱦᱮᱡ ᱞᱮᱱᱟ, ᱱᱚᱰᱮ ᱞᱤᱧ ᱫᱩᱲᱩᱵ ᱧᱚᱜ ᱟᱠᱟᱱᱟ᱾ ᱫᱩᱲᱩᱵ ᱫᱩᱲᱩᱵ ᱟᱫᱚ ᱢᱤᱫᱴᱤᱡ ᱦᱩᱰᱤᱧ ᱫᱷᱟᱨᱟ ᱵᱞᱚᱜ ᱞᱤᱧ ᱦᱚᱞᱟ ᱢᱟ ᱚᱠᱟ ᱛᱮᱦᱚᱸ ᱵᱟᱭ ᱵᱞᱚᱜ ᱵᱮᱱᱟᱣ ᱵᱟᱭ ᱦᱩᱭ ᱞᱮᱱᱟ, 24 ᱜᱷᱚᱱᱴᱟᱭ ᱫᱟᱜ ᱠᱮᱜᱼᱟ ᱟᱨ ᱤᱧᱦᱚᱸ ᱰᱤᱭᱩᱴᱤ ᱨᱮ 16 ᱜᱷᱚᱱᱴᱟᱧ ᱛᱟᱦᱮᱸ ᱠᱟᱱᱟ᱾ ᱟᱨ ᱤᱧ ᱚᱲᱟᱜ ᱨᱮ ᱵᱮᱱᱟᱣ ᱵᱟᱭ ᱦᱩᱭ ᱞᱮᱱᱟ ᱦᱚᱞᱟᱱᱟᱜ ᱵᱞᱚᱜ ᱫᱚ᱾ ᱮᱠᱞᱟ ᱛᱮᱦᱚᱸ ᱵᱟᱹᱧ ᱵᱮᱱᱟᱣ ᱞᱮᱜᱼᱟ, ᱛᱚ ᱚᱱᱟ ᱤᱫᱤ ᱛᱮ ᱛᱮᱦᱮᱧ ᱫᱚ ᱛᱟᱵᱚᱱ ᱥᱮᱛᱟᱜ ᱨᱮ ᱱᱚᱜᱼᱚᱭ ᱢᱚᱨᱱᱤᱝ ᱣᱟᱠ ᱞᱤᱧ ᱦᱮᱡ ᱟᱠᱟᱱᱟ᱾ ᱟᱫᱚ ᱱᱚᱰᱮ ᱜᱮ ᱱᱟᱦᱟᱜ ᱵᱷᱤᱰᱤᱭᱳ ᱞᱤᱧ ᱵᱮᱱᱟᱣᱮᱫᱼᱟ, ᱦᱮᱸ ᱥᱮ᱾ ᱛᱚ ᱱᱚᱰᱮ ᱠᱷᱚᱱᱟᱜ ᱜᱮ ᱮᱛᱚᱦᱚᱵᱮᱜᱼᱟ ᱱᱟᱦᱟᱜ ᱞᱤᱧ᱾ ᱟᱨ ᱵᱷᱤᱰᱤᱭᱳ ᱨᱮ ᱛᱟᱵᱚᱱ ᱛᱚᱜᱮ ᱠᱟᱛᱮ ᱛᱟᱦᱮᱸ ᱠᱚᱜ ᱯᱮ ᱟᱨ ᱧᱮᱞ ᱯᱩᱨᱟᱹᱣ ᱯᱮ ᱛᱟᱵᱚᱱ᱾ ᱛᱚ ᱟᱨ ᱪᱮᱫ ᱤᱧ ᱞᱟᱹᱭᱟ ᱢᱟ? ᱪᱮᱫ ᱮᱢ ᱞᱟᱹᱭᱟ? ᱱᱤᱛᱚᱜ ᱢᱟ ᱥᱮᱸᱫᱽᱨᱟ ᱱᱟᱦᱟᱜ, ᱥᱮᱸᱫᱽᱨᱟ ᱨᱮᱵᱚᱱ ᱪᱟᱞᱟᱜᱼᱟ ᱥᱮ ᱚᱲᱟᱜ? ᱟᱨ ᱞᱟᱹᱭ ᱫᱚᱠᱚ ᱠᱚᱲᱟ ᱦᱚᱯᱚᱱ ᱫᱚ, ᱢᱟᱱᱮ ᱠᱚᱲᱟ ᱡᱟᱱᱟᱢ ᱠᱟᱛᱮᱱ ᱫᱚ ᱥᱮᱸᱫᱽᱨᱟ ᱫᱚ ᱢᱤᱫ ᱫᱷᱟᱣ ᱫᱚᱠᱚ ᱥᱮᱱᱚᱜ ᱜᱮᱭᱟ ᱠᱚ᱾ ᱛᱚ ᱟᱢ ᱥᱮᱱ ᱟᱠᱟᱱᱟᱢ ᱥᱮ ᱵᱟᱝ ᱜᱮ? ᱥᱮᱸᱫᱽᱨᱟ ᱥᱮᱱ ᱵᱟᱲᱟ ᱟᱠᱟᱱᱟᱹᱧ᱾ ᱩᱱᱫᱤᱱ? ᱥᱮᱸᱫᱽᱨᱟ ᱫᱚ ᱚᱠᱟ ᱞᱮᱠᱟ ᱥᱮᱸᱫᱽᱨᱟ ᱢᱮᱱᱟᱜᱼᱟ? ᱥᱮᱸᱫᱽᱨᱟ ᱚᱱᱟ ᱜᱟᱰᱟ ᱢᱩᱰᱩ ᱚᱱᱟ ᱫᱚ ᱟᱲᱮ ᱵᱟᱝ ᱠᱚᱨᱮ ᱜᱮ, ᱥᱮᱸᱫᱽᱨᱟ, ᱚᱱᱟ ᱡᱟᱦᱟᱸ ᱱᱚᱣᱟ ᱵᱩᱨᱩ ᱥᱮᱸᱫᱽᱨᱟ ᱦᱩᱭᱩᱜᱼᱟ, ᱱᱚᱣᱟ ᱨᱚᱰᱚ, ᱵᱟᱝᱠᱟ ᱟᱨ ᱰᱟᱵᱨᱟ, ᱯᱟᱨᱣᱟ, ᱩᱱᱠᱩ ᱚᱱᱟ ᱠᱚᱫᱚ ᱥᱮᱱ ᱦᱩᱭ ᱟᱠᱟᱱᱟ᱾ ᱚᱱᱟ ᱫᱚ ᱵᱩᱨᱩ ᱥᱮᱸᱫᱽᱨᱟ, ᱯᱟᱨᱣᱟ ᱵᱩᱨᱩ ᱢᱟ ᱥᱩᱨ ᱨᱮᱱᱟᱝ ᱠᱟᱱᱟ, ᱪᱟᱞᱟᱣ ᱦᱩᱭᱩᱜ ᱠᱟᱱ ᱜᱮᱭᱟ᱾ ᱟᱨ ᱱᱤᱛᱚᱝ ᱢᱟ ᱱᱟᱦᱟᱜ ᱥᱮᱸᱫᱽᱨᱟ ᱥᱤᱡᱤᱱ ᱠᱟᱱ ᱜᱮᱭᱟ᱾ ᱟᱨ ᱨᱚᱰᱚ ᱫᱚ ᱪᱟᱵᱟ ᱜᱚᱫ ᱮᱱᱟ᱾ ᱦᱮᱸ᱾ ᱵᱟᱝᱠᱟ ᱢᱮᱱᱟᱜᱼᱟ, ᱰᱟᱵᱨᱟ ᱢᱮᱱᱟᱜᱼᱟ, ᱯᱟᱨᱣᱟ ᱢᱮᱱᱟᱜᱼᱟ ᱱᱤᱛᱚᱝ ᱫᱚ᱾ ᱩᱱᱠᱩ ᱯᱮᱭᱟ ᱢᱮᱱᱟᱜ ᱠᱚᱣᱟ᱾ ᱢᱟᱱᱮ ᱢᱤᱫ ᱦᱟᱴ ᱨᱮ ᱢᱤᱫᱴᱤᱡ ᱦᱩᱭᱩᱜᱼᱟ᱾ ᱦᱮᱸ᱾ ᱟᱨ ᱨᱚᱸᱰᱚ ᱫᱚ ᱱᱟᱦᱟᱜ ᱪᱟᱵᱟ ᱟᱠᱟᱱ ᱛᱟᱵᱚᱱᱟ ᱪᱟᱞᱟᱣᱮᱱ ᱥᱚᱱᱤᱵᱟᱨ, ᱦᱤᱡᱩᱜ ᱥᱚᱱᱤᱵᱟᱨ ᱫᱚ ᱵᱟᱝᱠᱟ᱾ ᱚᱱᱟ ᱟᱨ ᱢᱤᱫᱴᱤᱡ ᱥᱚᱱᱤᱵᱟᱨ ᱫᱚ ᱰᱟᱵᱨᱟ, ᱚᱱᱟ ᱟᱨ ᱢᱤᱫᱴᱤᱡ ᱥᱚᱱᱤᱵᱟᱨ ᱫᱚ ᱯᱟᱨᱣᱟ᱾ ᱯᱟᱨᱣᱟ, ᱚᱸᱰᱮ ᱢᱩᱪᱟᱹᱫᱚᱜᱼᱟ ᱱᱚᱝᱠᱟ ᱱᱟᱦᱟᱜ᱾ ᱯᱩᱱᱭᱟᱹ ᱱᱟᱦᱟᱜ ᱡᱟᱦᱟᱸ ᱥᱮᱫᱟᱭᱟᱜ ᱜᱤᱨᱟᱹ ᱦᱤᱥᱟᱹᱵ ᱛᱮᱫᱚ ᱠᱚ ᱜᱤᱨᱟᱹ ᱟᱠᱟᱫ ᱛᱟᱵᱚᱱᱟ᱾ ᱢᱟᱱᱮ ᱡᱟᱦᱟᱸᱭ ᱱᱟᱦᱟᱜ ᱯᱟᱨᱣᱟ ᱨᱤᱱᱤᱡ ᱱᱟᱭᱠᱮ, ᱩᱱᱤ ᱫᱚ ᱰᱟᱵᱨᱟ ᱠᱷᱚᱱ ᱜᱤᱨᱟᱹᱭ ᱟᱹᱜᱩᱭᱟ᱾ ᱚ ᱦᱚᱸ, ᱦᱟᱱᱮ ᱡᱟᱦᱟᱸᱭᱟᱜ ᱢᱟᱲᱟᱝ ᱦᱩᱭ ᱠᱚᱜᱼᱟ, ᱩᱱᱤ ᱠᱚ ᱴᱷᱮᱱ ᱠᱷᱚᱱᱟᱜ᱾ ᱩᱱᱤ ᱠᱷᱚᱱ ᱤᱭᱟᱹ ᱢᱟ ᱦᱩᱭᱱᱟ, ᱪᱮᱫ ᱠᱚ ᱢᱮᱱᱟ, ᱨᱚᱸᱰᱚ ᱢᱟ ᱦᱩᱭᱱᱟ᱾ ᱚᱱᱟ ᱯᱚᱨᱮ ᱵᱟᱝᱠᱟ, ᱵᱟᱝᱠᱟ ᱨᱤᱱᱤᱡ ᱱᱟᱭᱠᱮ ᱫᱚ ᱨᱚᱸᱰᱚᱭ ᱪᱟᱞᱟᱜᱼᱟ᱾ ᱜᱤᱨᱟᱹᱭ ᱟᱹᱜᱩᱭᱟ ᱚᱸᱰᱮ ᱠᱷᱚᱱ᱾ ᱚ ᱦᱚᱸ᱾ ᱚᱱᱟ ᱥᱚᱱᱤᱵᱟᱨ ᱟᱡ ᱮ ᱠᱚᱨᱟᱣᱟ᱾ ᱚ ᱦᱚᱸ᱾ ᱚᱱᱟ ᱯᱚᱨᱮ ᱟᱨ ᱱᱮᱠᱥᱴ ᱱᱟᱦᱟᱜ ᱡᱟᱦᱟᱸᱭᱟᱜ ᱯᱟᱲᱟᱜ ᱠᱟᱱᱟ, ᱩᱱᱤ ᱚᱸᱰᱮ ᱠᱷᱚᱱ ᱜᱤᱨᱟᱹᱭ ᱤᱫᱤᱭᱟ᱾ ᱚᱱᱠᱟᱛᱮ ᱢᱩᱪᱟᱹᱫᱚᱜᱼᱟ ᱯᱟᱨᱣᱟ ᱨᱮ᱾ ᱯᱟᱨᱣᱟ ᱨᱮ᱾ ᱥᱮᱫᱟᱭᱟᱜ ᱞᱮᱠᱟ ᱛᱮᱫᱚ᱾ ᱡᱟᱦᱟᱸ ᱞᱮᱠᱟ ᱤᱭᱟᱹ ᱠᱚᱣᱟᱜ ᱢᱮᱱᱟᱜᱼᱟ, ᱫᱤᱠᱩ ᱠᱚᱣᱟᱜ ᱪᱟᱨ ᱫᱷᱟᱢ ᱢᱮᱱᱟᱜᱼᱟ, ᱱᱚᱣᱟ ᱦᱚᱸ ᱚᱱᱠᱟ ᱜᱮ ᱯᱩᱱᱭᱟᱹ ᱢᱮᱱᱟᱜᱼᱟ᱾ ᱨᱚᱸᱰᱚ, ᱵᱟᱝᱠᱟ, ᱰᱟᱵᱨᱟ, ᱯᱟᱨᱣᱟ᱾ ᱚᱱᱟ ᱞᱮᱠᱟ ᱫᱤᱠᱩ ᱠᱚᱣᱟᱜ ᱪᱟᱨ ᱫᱷᱟᱢ ᱦᱩᱭᱩᱜ ᱠᱟᱱᱟ ᱵᱚᱫᱨᱤᱱᱟᱛᱷ, ᱫᱣᱟᱨᱤᱠᱟ, ᱟᱨ ᱢᱤᱫᱴᱤᱡ ᱦᱩᱭᱩᱜ ᱠᱟᱱᱟ ᱨᱟᱢᱮᱥᱣᱚᱨᱚᱢ, ᱯᱩᱨᱤ᱾ ᱚᱱᱟ ᱞᱮᱠᱟᱜᱮ ᱱᱚᱣᱟ ᱦᱚᱸ ᱯᱩᱱᱭᱟᱹ ᱟᱠᱟᱫ ᱠᱚᱣᱟ ᱟᱵᱚ ᱵᱟᱵᱚᱱ ᱜᱷᱟᱹᱴᱤ ᱮᱨᱤᱭᱟ ᱨᱮ, ᱵᱷᱚᱸᱡᱽ ᱫᱤᱥᱚᱢ ᱵᱟᱵᱚᱱ ᱜᱷᱟᱹᱴᱤ ᱮᱨᱤᱭᱟ ᱨᱮ᱾ ᱟᱫᱚ ᱚᱱᱟ ᱥᱮᱸᱫᱽᱨᱟ ᱠᱚᱫᱚ ᱥᱮᱱ ᱦᱩᱭ ᱟᱠᱟᱱᱟ, ᱱᱚᱝᱠᱟ ᱡᱤᱞ ᱥᱮᱸᱫᱽᱨᱟ ᱨᱮ, ᱵᱩᱨᱩ ᱨᱮ ᱡᱤᱞ ᱥᱮᱸᱫᱽᱨᱟ ᱚᱱᱠᱟ ᱫᱚ ᱥᱮᱱ ᱵᱟᱭ ᱦᱩᱭ ᱟᱠᱟᱱᱟ᱾ ᱚᱱᱟ ᱥᱮᱸᱫᱽᱨᱟ ᱫᱚ ᱠᱟᱹᱡ ᱠᱨᱤᱴᱤᱠᱟᱞ ᱫᱷᱟᱨᱟ ᱜᱮᱭᱟ᱾ ᱟᱨ ᱥᱮᱬᱟ ᱠᱟᱛᱮᱫ ᱢᱟ ᱟᱵᱚ ᱢᱟ ᱵᱟᱡᱟᱨ ᱥᱮᱫ ᱵᱚᱱ ᱦᱮᱡ ᱮᱱᱟ, ᱮᱱᱠᱷᱟᱱ ᱚᱱᱟ ᱡᱤᱞ ᱥᱮᱸᱫᱽᱨᱟ ᱠᱚᱫᱚ ᱚᱱᱠᱟ ᱥᱮᱱ ᱵᱟᱭ ᱦᱩᱭ ᱟᱠᱟᱱᱟ᱾ ᱦᱳᱭ᱾ ᱟᱨ ᱚᱱᱮ ᱚᱱᱠᱟ ᱠᱟᱛᱷᱟ᱾ ᱟᱨ ᱚᱱᱟ ᱢᱟ ᱱᱟᱦᱟᱜ ᱡᱟᱦᱟᱸ ᱜᱤᱨᱟᱹ ᱥᱮᱸᱫᱽᱨᱟ, ᱡᱟᱦᱟᱸ ᱠᱚ ᱢᱮᱱᱟᱜᱼᱟ, ᱫᱷᱚᱸᱜᱮᱲ ᱦᱚᱸᱠᱚ ᱢᱮᱱᱟ ᱢᱤᱫ ᱡᱟᱭᱜᱟ ᱨᱮᱫᱚ᱾ ᱮᱱᱠᱷᱟᱱ ᱚᱱᱟ ᱠᱚᱫᱚ ᱥᱮᱱ ᱦᱩᱭ ᱟᱠᱟᱱ ᱜᱮᱭᱟ᱾ ᱟᱨ ᱪᱮᱫ ᱤᱧ ᱞᱟᱹᱭᱟ ᱢᱟ? ᱥᱮᱸᱫᱽᱨᱟ ᱤᱫᱤ ᱠᱟᱛᱮᱫ ᱜᱮ ᱚᱱᱟᱜᱮ ᱵᱟᱲᱟᱭ ᱥᱟᱱᱟᱧ ᱠᱟᱱᱟ, ᱪᱮᱫ ᱞᱮᱠᱟ ᱠᱚ ᱥᱮᱸᱫᱽᱨᱟᱭᱟ ᱥᱮ? ᱥᱮᱸᱫᱽᱨᱟ, ᱦᱳᱭ, ᱱᱤᱛᱚᱝ ᱫᱚ ᱱᱟᱦᱟᱜ ᱱᱚᱣᱟ ᱵᱟᱹᱭᱥᱟᱹᱠᱷ ᱵᱚᱸᱜᱟ ᱠᱷᱚᱱᱟᱜ ᱦᱚᱭ ᱫᱟᱜ ᱦᱚᱸ ᱦᱤᱡᱩᱜ ᱜᱮᱭᱟ᱾ ᱦᱮᱸ᱾ ᱛᱚ ᱟᱹᱰᱤ ᱦᱩᱸᱥᱤᱭᱟᱨ ᱛᱟᱦᱮᱸ ᱯᱟᱲᱟᱜᱼᱟ᱾ ᱡᱟᱦᱟᱸ ᱞᱮᱠᱟ ᱪᱟᱞᱟᱣᱮᱱ ᱵᱟᱹᱭᱥᱟᱹᱠᱷ ᱠᱩᱱᱟᱹᱢᱤ ᱨᱮᱠᱚ ᱪᱟᱞᱟᱣ ᱞᱮᱱᱟ ᱟᱡᱳᱫᱤᱭᱟᱹ ᱵᱩᱨᱩ ᱥᱮᱸᱫᱽᱨᱟ᱾ ᱦᱮᱸ᱾ ᱡᱟᱦᱟᱸ ᱥᱳᱥᱟᱞ ᱢᱤᱰᱤᱭᱟ ᱠᱷᱚᱱ ᱵᱟᱰᱟᱭᱚᱜ ᱠᱟᱱᱟ ᱡᱮ ᱯᱮ ᱦᱚᱲ ᱠᱚ ᱥᱮᱸᱜᱮᱞ ᱫᱟᱜ ᱛᱮ ᱟᱨ ᱵᱟᱝᱢᱟ ᱴᱷᱮᱨ ᱵᱚᱡᱚᱨ ᱛᱮᱠᱚ ᱜᱩᱨ ᱮᱱᱟ᱾ ᱱᱚᱣᱟ ᱟᱹᱰᱤ ᱫᱩᱠ ᱨᱮᱱᱟᱝ ᱠᱟᱛᱷᱟ ᱠᱟᱱ ᱜᱮᱭᱟ᱾ ᱚ ᱦᱚᱸ, ᱱᱤᱭᱟᱹ ᱱᱮᱛᱟᱨ ᱜᱮ? ᱦᱮᱸ, ᱱᱤᱭᱟᱹ ᱪᱟᱞᱟᱣᱮᱱ ᱚᱱᱮ 23 ᱛᱟᱹᱨᱤᱠᱷ ᱡᱟᱦᱟᱸ ᱱᱟᱜ ᱵᱟᱹᱭᱥᱟᱹᱠᱷ ᱠᱩᱱᱟᱹᱢᱤ᱾ ᱵᱩᱪᱷᱨᱤ ᱦᱚᱸᱠᱚ ᱪᱟᱞᱟᱜᱼᱟ ᱥᱮᱸᱫᱽᱨᱟ᱾ ᱟᱫᱚ ᱥᱮᱫᱟᱭ ᱠᱚ ᱢᱮᱱ ᱞᱮᱜᱼᱟ, ᱟᱡᱚᱫᱤᱭᱟᱹ ᱵᱩᱨᱩ ᱥᱮᱸᱫᱽᱨᱟ ᱵᱟᱢ ᱥᱮᱱᱚᱜ ᱠᱷᱟᱱ ᱠᱚᱲᱟ ᱦᱚᱲ ᱫᱚ ᱠᱚᱲᱟ ᱠᱟᱛᱮᱱ ᱵᱮᱠᱟᱨ ᱜᱮᱭᱟ᱾ ᱛᱚ ᱚᱱᱟ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ, ᱛᱚ ᱡᱟᱦᱟᱸᱭ ᱠᱚ ᱵᱟᱠᱚ ᱥᱮᱱᱚᱜ ᱠᱟᱱᱟ ᱩᱱᱠᱩ ᱫᱚ ᱠᱚᱲᱟ ᱫᱚᱠᱚ ᱵᱟᱝ ᱠᱟᱱᱟ, ᱚᱱᱠᱟ ᱠᱟᱛᱷᱟ ᱦᱚᱸ ᱵᱟᱝ ᱠᱟᱱᱟ᱾ ᱦᱮᱸ, ᱛᱚ ᱥᱮᱫᱟᱭᱟᱜ ᱢᱤᱫᱴᱤᱡ ᱡᱩᱜᱽ ᱛᱟᱦᱮᱸ ᱠᱟᱱᱟ, ᱚᱱᱟ ᱵᱷᱤᱱᱟᱹ ᱞᱮᱠᱟ ᱛᱟᱦᱮᱸ ᱠᱟᱱᱟ᱾ ᱦᱳᱭ᱾ ᱟᱨ ᱱᱚᱣᱟ ᱵᱩᱨᱩ ᱥᱮᱸᱫᱽᱨᱟ ᱠᱚᱫᱚ ᱟᱹᱰᱤᱜᱟᱱ ᱵᱚᱸᱜᱟ ᱵᱩᱨᱩ ᱠᱟᱛᱮᱢ ᱥᱮᱱ ᱯᱟᱲᱟᱜᱼᱟ᱾ ᱟᱨ ᱟᱵᱚᱣᱟᱜ ᱵᱚᱸᱜᱟ ᱵᱩᱨᱩ ᱢᱟ ᱱᱟᱦᱟᱜ ᱵᱤᱨ ᱵᱩᱨᱩ ᱥᱮᱸᱫᱽᱨᱟᱭᱟᱞᱮ ᱠᱟᱨᱠᱟᱭᱟᱞᱮ, ᱱᱟᱭ ᱵᱟᱲᱮ ᱱᱟᱯᱟᱭ ᱵᱟᱲᱮ, ᱢᱮᱲᱦᱮᱫ ᱛᱤ ᱢᱮᱲᱦᱮᱫ ᱠᱟᱴᱟ ᱜᱮᱞᱮ ᱨᱩᱣᱟᱹᱲ ᱢᱟ᱾ ᱚᱱᱠᱟ ᱵᱚᱸᱜᱟ ᱵᱩᱨᱩ ᱵᱟᱠᱷᱮᱬ ᱠᱟᱛᱮᱱ ᱠᱚ ᱪᱟᱞᱟᱜᱼᱟ᱾ ᱛᱚ ᱚᱱᱟ ᱡᱟᱭᱜᱟ ᱨᱮ ᱪᱮᱫ ᱠᱚ ᱪᱮᱠᱟ ᱞᱮᱱᱟ, ᱚᱱᱠᱟ ᱢᱟᱹᱡᱷᱤ ᱱᱟᱭᱠᱮ ᱟᱱᱛᱮ ᱠᱚ ᱥᱮᱱ ᱞᱮᱱᱟ, ᱵᱟᱠᱚ ᱥᱮᱱ ᱞᱮᱱᱟ᱾ ᱛᱚ ᱵᱩᱨᱩ ᱥᱮᱸᱫᱽᱨᱟ, ᱡᱤᱞ ᱥᱮᱸᱫᱽᱨᱟ ᱥᱮᱱᱚᱜ ᱞᱟᱹᱜᱤᱫ ᱠᱷᱟᱱ ᱫᱚ ᱟᱹᱛᱩ ᱨᱤᱱᱤᱡ ᱢᱟᱹᱡᱷᱤ ᱱᱟᱭᱠᱮ ᱵᱟᱱᱟ ᱦᱚᱲ ᱠᱤᱱ ᱵᱟᱲᱟᱭ ᱠᱟᱜᱼᱟ᱾ ᱩᱱᱠᱤᱱᱮᱢ ᱞᱟᱹᱭ ᱟᱹᱠᱤᱱᱟ, ᱢᱟᱹᱡᱷᱤ ᱵᱟᱵᱟ ᱵᱟᱝᱠᱷᱟᱱ ᱱᱟᱭᱠᱮ ᱵᱟᱵᱟ, ᱥᱮᱸᱫᱽᱨᱟ ᱞᱮ ᱪᱟᱞᱟᱜ ᱠᱟᱱᱟ, ᱢᱟ ᱥᱩᱱᱩᱢ ᱠᱚ, ᱫᱟᱜ ᱠᱚ ᱟᱬᱜᱚ ᱧᱚᱜ ᱠᱟᱜ ᱯᱮ᱾ ᱚᱱᱠᱟ ᱠᱟᱛᱮᱱ ᱠᱚ ᱥᱮᱱᱚᱜᱼᱟ᱾ ᱟᱫᱚ ᱟᱡᱚᱫᱤᱭᱟᱹ ᱵᱩᱨᱩ ᱥᱮᱸᱫᱽᱨᱟ ᱢᱟ ᱱᱟᱦᱟᱜ ᱫᱤᱥᱩᱣᱟᱹ ᱥᱮᱸᱫᱽᱨᱟ ᱠᱟᱱᱟ, ᱚᱱᱟ ᱵᱟᱵᱚᱱ ᱵᱟᱲᱟᱭ ᱟᱠᱟᱫ ᱪᱮᱫ ᱞᱮᱠᱟ ᱠᱚ ᱥᱮᱱᱚᱜᱼᱟ᱾ ᱚᱱᱟ ᱫᱚ ᱫᱤᱥᱩᱣᱟᱹ ᱥᱮᱸᱫᱽᱨᱟ ᱠᱟᱱᱟ? ᱫᱤᱥᱩᱣᱟᱹ ᱥᱮᱸᱫᱽᱨᱟ ᱠᱟᱱᱟ᱾ ᱚᱱᱟ ᱫᱚ ᱡᱚᱛᱚ ᱠᱚ ᱵᱟᱲᱟᱭ ᱟᱠᱟᱫ, ᱤᱱᱟᱹ ᱫᱚᱠᱚ ᱥᱮᱱᱚᱜᱼᱟ᱾ ᱛᱚ ᱚᱱᱮ ᱚᱱᱠᱟ ᱠᱟᱛᱷᱟ᱾ ᱡᱟᱦᱟᱸᱢ ᱢᱮᱱ ᱠᱮᱫ ᱚᱱᱟ ᱴᱷᱮᱨ ᱵᱚᱡᱚᱨ ᱠᱷᱟᱱ ᱥᱮᱸᱜᱮᱞ ᱫᱟᱜ, ᱛᱚ ᱚᱱᱟ ᱫᱚ ᱪᱮᱫ ᱠᱟᱱᱟ? ᱢᱟᱱᱮ ᱪᱮᱫ ᱡᱤᱱᱤᱥ ᱠᱟᱱᱟ ᱚᱱᱟ? ᱤᱧ, ᱟᱢ ᱢᱟ ᱥᱟᱭᱮᱱᱥ ᱵᱟᱞᱟ ᱠᱟᱱᱟᱢ, ᱵᱟᱲᱟᱭ ᱠᱟᱜ ᱟᱢ᱾ ᱚᱱᱟ ᱴᱷᱮᱨ ᱵᱚᱡᱚᱨ ᱫᱚ ᱚᱱᱠᱟ ᱢᱟ ᱴᱷᱟᱹᱣᱠᱟᱹ ᱢᱟ ᱵᱟᱭ ᱚᱞ ᱟᱠᱟᱱᱟ ᱵᱩᱦᱤ ᱠᱚᱨᱮ ᱦᱚᱸ, ᱴᱷᱮᱨ ᱵᱚᱡᱚᱨ ᱫᱚ ᱱᱚᱣᱟ ᱠᱟᱱ ᱜᱮᱭᱟ᱾ ᱪᱮ ᱚᱞ ᱟᱠᱟᱱ ᱜᱮ ᱪᱚᱝ, ᱤᱧ ᱚᱱᱟ ᱵᱟᱹᱧ ᱯᱟᱲᱦᱟᱣ ᱧᱟᱢ ᱟᱠᱟᱫᱼᱟ᱾ ᱛᱚ ᱡᱟᱦᱟᱸ ᱛᱤᱱᱟᱹᱜ ᱤᱧ ᱵᱟᱲᱟᱭᱟ, ᱚᱱᱟ ᱦᱩᱭ ᱦᱚᱸ ᱦᱩᱭ ᱫᱟᱲᱮᱭᱟᱜᱼᱟ, ᱵᱟᱝ ᱦᱚᱸ ᱵᱟᱝ ᱦᱩᱭ ᱫᱟᱲᱮᱭᱟᱜᱼᱟ᱾ ᱚᱱᱟ ᱫᱚ ᱱᱟᱜ ᱴᱷᱟᱹᱣᱠᱟᱹ ᱫᱚ ᱵᱟᱹᱧ ᱵᱟᱲᱟᱭᱟ᱾ ᱤᱧᱟᱹᱜ ᱱᱚᱞᱮᱡᱽ ᱛᱮ ᱱᱟᱜ ᱡᱟᱦᱟᱸᱧ ᱵᱟᱲᱟᱭᱟ, ᱴᱷᱮᱨ ᱵᱚᱡᱚᱨ ᱫᱚ ᱡᱟᱦᱟᱱᱟᱜ ᱨᱤᱢᱤᱞ ᱨᱤᱢᱤᱞ ᱛᱟᱹᱯᱟᱹᱠᱤᱡ ᱠᱟᱱᱟ᱾ ᱡᱟᱦᱟᱱᱟᱜ ᱜᱮ ᱟᱢ ᱡᱩᱫᱤ ᱜᱟᱥᱟᱣ ᱮᱱ ᱠᱷᱟᱱ ᱫᱚ ᱚᱸᱰᱮ ᱢᱤᱫᱴᱤᱡ ᱦᱤᱴ ᱠᱨᱤᱭᱮᱴᱚᱜᱼᱟ᱾ ᱢᱟᱱᱮ ᱦᱤᱴ ᱮᱱᱟᱨᱡᱤ ᱵᱮᱱᱟᱜᱼᱟ, ᱛᱟᱯᱚ ᱥᱚᱠᱛᱤ ᱩᱛᱯᱚᱱᱱᱚᱜᱼᱟ᱾ ᱛᱚ ᱚᱱᱠᱟᱜᱮ ᱟᱢ ᱡᱩᱫᱤ ᱡᱟᱦᱟᱱᱟᱜ ᱜᱮ ᱥᱩᱱᱩᱢ ᱛᱮᱢ ᱵᱷᱟᱡᱟᱭᱟ, ᱵᱟᱝᱠᱷᱟᱱᱮᱢ ᱯᱷᱨᱟᱭᱟ, ᱥᱩᱱᱩᱢ ᱞᱚᱞᱚ ᱴᱷᱤᱠ ᱠᱟᱛᱮ ᱟᱢ ᱡᱩᱫᱤ ᱫᱟᱜ ᱮᱢ ᱤᱭᱟᱹᱭᱟ, ᱚᱱᱟ ᱪᱮᱫ ᱪᱤᱠᱟᱹᱜᱼᱟ? ᱥᱚᱠᱛᱚ ᱥᱟᱰᱮᱭᱟ ᱪᱮ ᱵᱟᱝ? ᱵᱟᱭ ᱡᱩᱞᱩᱜᱼᱟ, ᱥᱚᱠᱛᱚ ᱥᱟᱰᱮᱭᱟ, ᱪᱟᱴ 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 ᱪᱟᱴ᱾ ᱥᱟᱰᱮ ᱜᱮᱭᱟ᱾ ᱟᱨ ᱚᱱᱟ ᱡᱩᱫᱤ ᱫᱟᱜ ᱵᱟᱝᱠᱷᱟᱱ ᱥᱩᱱᱩᱢ ᱯᱟᱹᱥᱤᱨᱚᱜᱼᱟ, ᱮᱱᱠᱷᱟᱱ ᱫᱚ ᱚᱠᱟ ᱞᱮᱠᱟ ᱦᱟᱹᱥᱩᱜᱼᱟ? ᱛᱚ ᱚᱱᱟ ᱞᱮᱠᱟᱱᱟᱜ ᱠᱟᱛᱷᱟ ᱠᱟᱱ ᱜᱮᱭᱟ ᱚᱱᱟ ᱦᱚᱸ᱾ ᱡᱮᱛᱮ ᱵᱮᱲᱟ ᱨᱤᱢᱤᱞ ᱨᱤᱢᱤᱞ ᱛᱟᱹᱯᱟᱹᱠᱤᱡᱼᱟ, ᱚᱸᱰᱮ ᱢᱤᱫᱴᱤᱡ ᱱᱩᱱᱟᱹᱜ ᱰᱷᱮᱨ ᱞᱚᱞᱚ ᱤᱭᱟᱹ ᱩᱛᱯᱚᱱᱱᱚᱜᱼᱟ, ᱵᱮᱱᱟᱜᱼᱟ, ᱡᱟᱦᱟᱸ ᱯᱷᱚᱞ ᱨᱮᱠᱤ ᱚᱱᱟ ᱫᱚ ᱞᱟᱛᱟᱨ ᱟᱬᱜᱚᱱᱟ ᱚᱛ ᱛᱮ᱾ ᱚᱛ ᱛᱮ ᱡᱟᱦᱟᱸ ᱨᱮ ᱟᱡᱟᱜ ᱱᱟᱦᱟᱜ ᱤᱭᱟᱹ ᱟᱨᱛᱷᱤᱝ ᱵᱮᱥ ᱮ ᱧᱟᱢᱟ, ᱚᱱᱟ ᱡᱟᱭᱜᱟ ᱨᱮ ᱚᱱᱟ ᱫᱚ ᱧᱩᱨᱩᱜᱼᱟ᱾ ᱚ ᱦᱚᱸ᱾ ᱟᱹᱛᱷᱟᱹᱲᱤ ᱱᱚᱝᱠᱟ ᱤᱭᱟᱹ ᱨᱮᱫᱚ ᱱᱚᱝᱠᱟ ᱡᱟᱭᱜᱟ ᱫᱚ ᱵᱟᱝ, ᱚᱱᱟ ᱫᱚ ᱵᱟᱭ ᱢᱮᱱᱚᱜᱚᱜᱼᱟ, ᱱᱚᱣᱟ ᱡᱟᱭᱜᱟ ᱨᱮᱜᱮ ᱱᱚᱣᱟ ᱵᱮᱲᱟ ᱨᱮ ᱧᱩᱨᱩᱜᱼᱟ, ᱚᱱᱠᱟ ᱫᱚ ᱵᱟᱭ ᱢᱮᱱᱚᱜᱚᱜᱼᱟ᱾ ᱪᱮᱫᱟᱜ ᱥᱮ ᱚᱲᱟᱜ ᱥᱩᱨ ᱨᱮᱦᱚᱸ ᱧᱩᱨᱩᱜ ᱠᱟᱱ ᱫᱚ᱾ ᱢᱤᱫ ᱫᱷᱟᱣ ᱚᱲᱟᱜ ᱪᱮᱛᱟᱱ ᱨᱮᱦᱚᱸ ᱧᱩᱨᱩᱜ ᱠᱟᱱ ᱜᱮᱭᱟ, ᱚᱠᱟ ᱚᱠᱟ ᱡᱟᱭᱜᱟ ᱠᱚᱨᱮ ᱪᱚᱝ᱾ ᱱᱚᱣᱟ ᱫᱚ ᱵᱟᱭ ᱢᱮᱱᱚᱜᱚᱜᱼᱟ᱾ ᱱᱚᱣᱟ ᱫᱚ ᱱᱚᱝᱠᱟ ᱢᱮᱱ ᱜᱟᱱᱚᱜᱼᱟ, ᱱᱚᱣᱟ ᱫᱚ ᱪᱟᱸᱫᱚ ᱵᱚᱸᱜᱟ ᱜᱮ ᱵᱟᱲᱟᱭᱟ᱾ ᱟᱡᱟᱜ ᱞᱤᱞᱟ ᱠᱷᱮᱞᱟ ᱠᱟᱱᱟ, ᱱᱚᱣᱟ ᱫᱚ ᱟᱵᱚᱣᱟᱜ ᱛᱤ ᱨᱮᱫᱚ ᱵᱟᱹᱱᱩᱜᱼᱟ᱾ ᱮᱱ ᱨᱮᱦᱚᱸ ᱵᱳᱭᱜᱟᱱᱤᱠ ᱠᱚ ᱵᱟᱡᱟᱨ ᱠᱚᱨᱮ ᱫᱚ ᱚᱱᱟ ᱥᱮᱬᱟ ᱥᱮᱬᱟ ᱤᱭᱟᱹ ᱠᱚ ᱛᱟᱦᱮᱱ ᱠᱟᱱᱟ ᱪᱮ, ᱦᱟᱭ ᱢᱟᱥᱴ ᱠᱚ, ᱴᱟᱣᱟᱨ ᱠᱚ, ᱚᱱᱟ ᱠᱚᱛᱮ ᱠᱤᱪᱷᱤ ᱥᱟᱦᱟ ᱫᱟᱲᱮᱭᱟᱜᱼᱟᱭ᱾ ᱚ ᱦᱚᱸ᱾ ᱛᱤᱱᱟᱹᱜ ᱥᱟᱺᱜᱤᱧ ᱦᱟᱹᱨᱤᱡ ᱫᱚ ᱥᱟᱦᱟ ᱫᱟᱲᱮᱭᱟᱜᱼᱟᱭ᱾ ᱟᱵᱚ ᱱᱚᱣᱟ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱱᱚᱣᱟ ᱵᱷᱤᱰᱤᱭᱳ ᱵᱤᱥᱛᱤ ᱵᱟᱹᱞᱤᱧ ᱡᱤᱞᱤᱧᱮᱜᱼᱟ᱾ ᱫᱩᱠ ᱵᱩᱡᱷᱟᱹᱜᱼᱟ ᱟᱵᱚᱨᱮᱱ ᱠᱷᱮᱨᱣᱟᱲ ᱵᱚᱭᱦᱟ ᱠᱚ ᱟᱨ ᱵᱟᱝᱠᱷᱟᱱ ᱫᱟᱫᱟ ᱠᱚ ᱱᱚᱝᱠᱟᱱ ᱜᱷᱚᱴᱚᱱ ᱟᱵᱚ ᱠᱚ ᱪᱮᱛᱟᱱ ᱨᱮ ᱦᱩᱭᱩᱜ ᱠᱷᱟᱱ ᱠᱟᱹᱡ ᱫᱩᱠ ᱵᱩᱡᱷᱟᱹᱜᱼᱟ᱾ ᱟᱨ ᱟᱵᱚ ᱠᱚ ᱥᱟᱞᱟᱜ ᱜᱮ ᱡᱟᱹᱥᱛᱤ ᱦᱩᱭᱩᱜ ᱠᱟᱱᱟ᱾ ᱟᱵᱚ ᱢᱟ ᱵᱟᱹᱫᱽ ᱵᱟᱹᱭᱦᱟᱹᱲ ᱨᱮ ᱠᱷᱟᱴᱟᱜ ᱦᱚᱲ, ᱛᱟᱨᱯᱚᱨᱮ ᱥᱮᱸᱫᱽᱨᱟ ᱦᱚᱸ ᱟᱵᱚ ᱟᱹᱫᱤᱵᱟᱹᱥᱤ ᱠᱚᱣᱟᱜ ᱠᱟᱹᱢᱤ ᱠᱟᱱ ᱜᱮᱭᱟ᱾ ᱛᱚ ᱚᱱᱟ ᱤᱫᱤ ᱛᱮ ᱟᱹᱰᱤ ᱦᱩᱸᱥᱤᱭᱟᱹᱨ ᱛᱟᱦᱮᱸ ᱯᱟᱲᱟᱜᱼᱟ ᱱᱤᱛᱚᱝᱟᱜ ᱫᱤᱱ ᱫᱚ᱾ ᱫᱤᱱ ᱢᱟᱱᱮ ᱯᱟᱹᱱᱤ ᱯᱟᱜᱚ ᱱᱤᱛᱚᱝ ᱵᱚᱫᱚᱞ ᱪᱟᱵᱟ ᱟᱠᱟᱱᱟ᱾ ᱵᱟᱝ ᱧᱩᱨ ᱛᱮᱦᱚᱸ, ᱫᱟᱜ ᱵᱟᱭ ᱧᱩᱨ ᱨᱮᱦᱚᱸ, ᱥᱤᱛᱩᱝ ᱨᱮᱦᱚᱸᱭ ᱴᱷᱟᱭ ᱚᱱᱠᱟ ᱦᱩᱭᱩᱜ ᱜᱮᱭᱟ, ᱴᱷᱟᱭ ᱴᱷᱩᱭᱟᱭ, ᱦᱩᱰᱩᱨ ᱵᱤᱡᱽᱞᱤᱭᱟ᱾ ᱛᱚ ᱚᱱᱟ ᱫᱚ ᱟᱵᱚ ᱛᱮᱜᱮ ᱥᱚᱪᱮᱛᱚᱱᱚᱜ ᱦᱩᱭ ᱟᱵᱚᱱᱟ᱾ ᱱᱤᱛᱚᱝᱟᱜ ᱫᱤᱱ ᱨᱮᱫᱚ ᱫᱟᱜ ᱮᱢ ᱧᱮᱞ ᱠᱮᱫ ᱠᱷᱟᱱ ᱫᱚ ᱡᱟᱦᱟᱸ ᱥᱮᱫ ᱥᱮᱱᱚᱜ ᱫᱚ ᱵᱟᱭ ᱫᱚᱨᱠᱟᱨ ᱠᱟᱱᱟ᱾ ᱫᱟᱜ ᱧᱮᱞ ᱯᱟᱨᱚᱢ ᱦᱚᱪᱚᱭ ᱢᱮ᱾ ᱯᱟᱨᱚᱢ ᱦᱚᱪᱚᱣᱟᱜ ᱢᱮ, ᱛᱟᱨᱯᱚᱨᱮ ᱰᱷᱮᱨ ᱵᱚᱡᱚᱨ ᱵᱟᱝ ᱨᱮᱦᱚᱸ ᱛᱚ ᱦᱚᱭ ᱫᱟᱜ ᱛᱚ ᱟᱹᱰᱤ ᱥᱚᱠᱛᱚ ᱦᱤᱡᱩᱜᱼᱟ᱾ ᱚᱠᱟ ᱥᱮᱫ ᱦᱚᱭ ᱚᱴᱟᱝ ᱛᱟᱢᱟ ᱚᱱᱟ ᱵᱟᱭ ᱢᱮᱱᱚᱜᱚᱜᱼᱟ, ᱚᱠᱟ ᱥᱮᱫ ᱦᱚᱸ ᱵᱟᱢ ᱫᱟᱹᱲ ᱫᱟᱲᱮᱭᱟᱜᱼᱟ᱾ ᱛᱚ ᱱᱚᱜᱼᱚᱭ ᱱᱚᱝᱠᱟ ᱛᱮᱦᱮᱧᱟᱜ ᱵᱞᱚᱜ ᱵᱷᱤᱰᱤᱭᱳ ᱛᱟᱵᱚᱱ ᱛᱟᱦᱮᱸ ᱠᱟᱱᱟ ᱦᱩᱰᱤᱧ ᱫᱷᱟᱨᱟ, ᱟᱨ ᱱᱚᱰᱮ ᱜᱮ ᱱᱟᱦᱟᱜ ᱞᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱟᱯᱮ ᱥᱟᱱᱟᱢ ᱠᱚ ᱡᱚᱦᱟᱨ᱾ ᱡᱚᱦᱟᱨ ᱜᱮ᱾